ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱟᱸᱡᱚᱢᱟ ᱢᱤᱫᱴᱟᱝ ᱦᱩᱰᱤᱧ ᱠᱟᱹᱦᱱᱤ᱾ ᱠᱟᱹᱦᱱᱤ ᱨᱮᱱᱟᱜ ᱧᱩᱛᱩᱢ ᱥᱚᱦᱟᱜᱤ᱾ ᱚᱞ ᱟᱠᱟᱫᱟᱭ ᱚᱱᱚᱞᱤᱭᱟᱹ ᱢᱟᱹᱱ ᱜᱚᱯᱮᱥᱥᱚᱨ ᱢᱟᱱᱰᱤ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱦᱩᱰᱤᱧ ᱠᱟᱹᱦᱱᱤ ᱥᱚᱦᱟᱜᱤ᱾ ᱵᱮᱲᱮᱰᱤ ᱟᱛᱳ ᱨᱮᱱ ᱢᱟᱪᱮᱫ ᱥᱟᱜᱮᱱ ᱴᱩᱰᱩ ᱪᱤᱛᱨᱤᱜᱷᱩᱴᱩ ᱦᱟᱸᱥᱫᱟᱜ ᱵᱟᱠᱷᱳᱞ ᱨᱮ ᱥᱚᱦᱟᱜᱤ ᱵᱟᱯᱞᱟ ᱤᱫᱤᱭᱮ ᱞᱟᱹᱜᱤᱫ ᱮ ᱧᱮᱞ ᱤᱫᱤ ᱠᱮᱫᱮᱭᱟ᱾ ᱠᱩᱥᱤ ᱦᱚᱸᱭ ᱠᱩᱥᱤ ᱪᱟᱞᱟᱣ ᱮᱱᱟ, ᱢᱮᱱᱠᱷᱟᱱ ᱥᱟᱜᱮᱱᱟᱜ ᱩᱢᱮᱨ ᱫᱚ 35 ᱥᱮᱨᱢᱟ ᱥᱚᱦᱟᱜᱤ ᱠᱷᱚᱱ ᱟᱹᱰᱤ ᱵᱟᱹᱲᱛᱤ ᱜᱮ ᱛᱟᱦᱮᱸ ᱠᱟᱱ ᱛᱟᱭᱟ᱾ ᱚᱱᱟᱛᱮ ᱥᱚᱦᱟᱜᱤ ᱫᱚ ᱵᱟᱯᱞᱟ ᱠᱟᱛᱮ ᱡᱤᱣᱤ ᱡᱩᱨᱤ ᱵᱮᱱᱟᱣ ᱞᱟᱹᱜᱤᱫ ᱨᱟᱹᱡᱤ ᱫᱚ ᱵᱟᱝ ᱛᱟᱦᱮᱸ ᱠᱟᱱ ᱛᱟᱭᱟ᱾ ᱚᱲᱟᱜ ᱦᱚᱲᱟᱜ ᱪᱟᱯ ᱛᱮ ᱢᱩᱪᱟᱹᱫ ᱨᱮ ᱵᱟᱯᱞᱟᱭ ᱨᱟᱹᱡᱤᱭᱮᱱᱟ᱾ ᱚᱲᱟᱜ ᱦᱚᱲᱟᱜ ᱢᱮᱱ ᱫᱚ, ᱱᱟᱦᱟᱜ ᱡᱩᱜᱽ ᱨᱮ ᱢᱟᱪᱮᱫ ᱡᱟᱶᱟᱭ ᱴᱷᱮᱱ ᱫᱚ ᱪᱤᱠᱟᱹᱛᱮᱢ ᱢᱮᱱᱟ ᱵᱟᱝ? ᱡᱟᱶᱟᱭᱟᱜ ᱩᱢᱮᱨ ᱫᱚ ᱵᱟᱹᱲᱛᱤ ᱜᱮ ᱛᱟᱭ ᱨᱮᱦᱚᱸ ᱪᱟᱹᱠᱨᱤ ᱢᱮᱱᱟᱜ ᱛᱟᱭᱟ᱾ ᱟᱵᱚᱨᱮᱱ ᱠᱩᱲᱤ ᱜᱤᱫᱽᱨᱟᱹ ᱜᱮ ᱦᱟᱯᱮᱱ, ᱡᱚᱢ ᱧᱩ ᱥᱟᱱᱟᱢᱟᱜ ᱛᱮ ᱵᱟᱝ ᱮ ᱠᱚᱥᱴᱚᱜᱼᱟ᱾ ᱟᱹᱰᱤ ᱱᱟᱯᱟᱭ ᱡᱤᱭᱚᱱᱮ ᱠᱷᱟᱸᱰᱟᱣ ᱫᱟᱲᱮᱭᱟᱜᱼᱟ᱾ ᱥᱚᱦᱟᱜᱤ ᱱᱮᱥ ᱜᱮ ᱟᱭᱮ ᱮᱢ ᱨᱮᱱᱟᱜ ᱠᱟᱛᱷᱟ, ᱢᱮᱱᱠᱷᱟᱱ ᱵᱟᱯᱞᱟ ᱠᱷᱟᱹᱛᱤᱨ ᱚᱱᱟ ᱦᱚᱸ ᱵᱟᱝ ᱮ ᱮᱢ ᱫᱟᱲᱮᱭᱟᱫᱟ᱾ ᱩᱱᱤ ᱫᱚ ᱢᱤᱫ ᱪᱟᱹᱥᱤ ᱦᱚᱯᱚᱱ ᱮᱨᱟ, ᱧᱮᱞᱛᱮ ᱟᱹᱰᱤ ᱪᱚᱨᱚᱠ, ᱚᱱᱟᱛᱮ ᱥᱟᱜᱮᱱ ᱦᱚᱸ ᱨᱮᱸᱜᱮᱡ ᱪᱟᱹᱥᱤ ᱚᱲᱟᱜ ᱦᱚᱯᱚᱱ ᱮᱨᱟ ᱧᱮᱞ ᱠᱟᱛᱮ ᱦᱚᱸᱭ ᱵᱟᱯᱞᱟ ᱥᱟᱹᱨᱤ ᱠᱮᱫᱮᱭᱟ᱾ ᱥᱚᱦᱟᱜᱤ ᱟᱨ ᱥᱟᱜᱮᱱ ᱥᱚᱝᱥᱟᱨ ᱜᱷᱟᱨᱚᱸᱡᱽ ᱨᱮ ᱠᱤᱱ ᱵᱚᱞᱚᱭᱮᱱᱟ᱾ ᱥᱚᱦᱟᱜᱤ ᱦᱚᱨᱚᱜ ᱵᱟᱸᱫᱮ ᱡᱚᱢ ᱧᱩ ᱛᱮᱭ ᱯᱮᱨᱮᱡ ᱮᱱᱟ᱾ ᱡᱟᱦᱟᱸ ᱜᱮ ᱢᱮᱱ ᱚᱱᱟ ᱜᱮᱭ ᱧᱟᱢᱟ᱾ ᱢᱮᱱᱠᱷᱟᱱ ᱥᱚᱦᱟᱜᱤᱭᱟᱜ ᱦᱟᱹᱞᱤ ᱡᱩᱣᱟᱹᱱ ᱦᱚᱲᱢᱚ ᱨᱮᱱᱟᱜ ᱫᱟᱜ ᱛᱮᱛᱟᱝ ᱫᱚ ᱯᱩᱨᱟᱹᱯᱩᱨᱤ ᱵᱟᱝ ᱢᱮᱴᱟᱜ ᱠᱟᱱ ᱛᱟᱭᱟ᱾ ᱥᱚᱦᱟᱜᱤᱭᱟᱜ ᱛᱮᱛᱟᱝ ᱢᱮᱴᱟᱣ ᱩᱛᱟᱹᱨ ᱫᱷᱟᱹᱵᱤᱡ ᱥᱟᱜᱮᱱᱟᱜ ᱩᱱᱟᱹᱜ ᱫᱟᱜ ᱵᱟᱝ ᱛᱟᱦᱮᱸ ᱠᱟᱱ ᱛᱟᱭᱟ᱾ ᱟᱭᱟᱜ ᱫᱩᱠ ᱚᱠᱚᱭ ᱴᱷᱮᱱᱮ ᱞᱟᱹᱭᱟ? ᱯᱟᱸᱡᱟᱛᱮ ᱵᱟᱝ ᱮ ᱧᱟᱢᱟ᱾ ᱩᱱᱤᱭᱟᱜ ᱢᱚᱱ ᱫᱚ ᱰᱟᱺᱜᱩᱣᱟᱹ ᱞᱮᱠᱟᱜᱮ ᱩᱰᱟᱹᱣ ᱵᱟᱲᱟᱭ ᱠᱟᱱ ᱛᱟᱭᱟ᱾ ᱢᱚᱱᱮ ᱦᱩᱭᱩᱜ ᱛᱟᱭᱟ, ᱚᱠᱚᱭ ᱴᱷᱮᱱᱤᱧ ᱪᱟᱞᱟᱜᱼᱟ? ᱪᱟᱞᱟᱣ ᱞᱮᱱᱠᱷᱟᱱ ᱡᱩᱣᱟᱹᱱ ᱨᱮᱱᱟᱜ ᱫᱟᱜ ᱛᱮᱛᱟᱝ ᱤᱧ ᱢᱮᱴᱟᱣ ᱩᱛᱟᱹᱨᱟ᱾ ᱱᱚᱝᱠᱟ ᱟᱹᱦᱤ ᱵᱷᱟᱹᱵᱤᱛ ᱨᱮᱭ ᱛᱟᱦᱮᱸᱭᱮᱱᱟ᱾ ᱢᱮᱱᱠᱷᱟᱱ ᱥᱟᱦᱚᱥ ᱜᱮ ᱵᱟᱝ ᱮ ᱧᱟᱢᱟ, ᱪᱮᱫᱟᱜ ᱥᱮ ᱱᱤᱛ ᱫᱚ ᱢᱤᱫ ᱜᱷᱟᱨᱚᱸᱡᱽ ᱠᱤᱥᱟᱹᱬ ᱚᱲᱟᱜ ᱨᱮᱱ ᱢᱤᱫ ᱵᱟᱹᱦᱩ ᱠᱩᱲᱤ᱾ ᱯᱟᱲᱟ ᱯᱩᱲᱥᱤ ᱟᱛᱳ ᱦᱚᱲ ᱟᱯᱟᱵᱟᱨᱮ ᱢᱚᱱᱮᱭᱟᱠᱚ ᱟᱹᱰᱤ ᱥᱩᱠ ᱨᱮ ᱢᱮᱱᱟᱭᱟ᱾ ᱩᱱᱤᱭᱟᱜ ᱚᱱᱛᱚᱨ ᱵᱷᱤᱛᱟᱹᱨ ᱨᱮ ᱢᱚᱜᱚᱴ ᱢᱚᱜᱚᱴ ᱡᱩᱞᱩᱜ ᱵᱩᱨᱥᱤ ᱥᱮᱸᱜᱮᱞ ᱫᱚ ᱚᱠᱚᱭ ᱜᱮ ᱵᱟᱝ ᱠᱚ ᱧᱮᱞ ᱧᱟᱢ ᱫᱟᱲᱮᱭᱟᱜ ᱠᱟᱱᱟ᱾ ᱚᱱᱠᱟ ᱚᱱᱠᱟ ᱛᱮᱜᱮ 2 ᱥᱮᱨᱢᱟ ᱛᱟᱭᱚᱢᱮ ᱜᱤᱫᱽᱨᱟᱹ ᱮᱸᱜᱟᱛ ᱮᱱᱟᱭ᱾ ᱜᱤᱫᱽᱨᱟᱹ ᱦᱟᱨᱟ ᱩᱢᱮᱨ ᱮᱱᱟ, ᱩᱢᱮᱨ ᱦᱚᱸ ᱪᱟᱞᱟᱣ ᱤᱫᱤᱭᱮᱱ ᱛᱟᱭᱟ᱾ ᱚᱱᱟᱛᱮ ᱜᱚᱴᱟ ᱡᱩᱣᱟᱹᱱ ᱩᱢᱮᱨ ᱢᱚᱜᱚᱴ ᱢᱚᱜᱚᱴ ᱥᱮᱸᱜᱮᱞ ᱛᱮ ᱞᱚ ᱟᱠᱟᱱᱟ᱾ ᱚᱱᱟ ᱢᱚᱜᱚᱴ ᱥᱮᱸᱜᱮᱞ ᱤᱬᱤᱡ ᱪᱟᱵᱟ ᱩᱛᱟᱹᱨ ᱞᱟᱹᱜᱤᱫ ᱥᱟᱜᱮᱱᱟᱜ ᱩᱱᱟᱹᱜ ᱫᱟᱜ ᱵᱟᱝ ᱛᱟᱦᱮᱸ ᱠᱟᱱ ᱛᱟᱭᱟ᱾ ᱚᱱᱟᱛᱮ ᱥᱚᱦᱟᱜᱤ ᱯᱩᱨᱟᱹ ᱡᱩᱣᱟᱹᱱ ᱩᱢᱮᱨ ᱵᱩᱨᱥᱤ ᱥᱮᱸᱜᱮᱞ ᱞᱮᱠᱟ ᱚᱱᱛᱚᱨ ᱠᱚᱲᱟᱢ ᱵᱷᱤᱛᱟᱹᱨ ᱞᱚ ᱟᱠᱟᱱ ᱛᱟᱭᱟ᱾ ᱚᱱᱟ ᱞᱚ ᱨᱮᱱᱟᱜ ᱥᱟᱥᱮᱛ ᱫᱚ ᱟᱡ ᱜᱮᱭ ᱟᱹᱭᱠᱟᱹᱣ ᱟᱠᱟᱫᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱦᱩᱰᱤᱧ ᱠᱟᱹᱦᱱᱤ, ᱚᱱᱚᱞᱤᱭᱟᱹ ᱢᱟᱹᱱ ᱜᱚᱯᱮᱥᱣᱚᱨ ᱢᱟᱱᱰᱤ ᱜᱚᱢᱠᱮᱭᱟᱜ ᱚᱞ ᱦᱩᱰᱤᱧ ᱠᱟᱹᱦᱱᱤ ᱥᱚᱦᱟᱜᱤ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚ ᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾